ᱪᱚᱞᱚ, ᱨᱮᱰᱤ, ᱦᱮᱸ? ᱟᱫᱚ ᱪᱤᱠᱟᱹ ᱠᱤᱫᱟᱹᱧ ᱤᱧ ᱫᱚ? ᱟᱸᱡᱚᱢ ᱠᱤᱫᱟᱹᱧ᱾ ᱦᱮᱸ, ᱢᱤᱫ ᱫᱷᱟᱣ ᱫᱚ ᱦᱮᱡ ᱠᱤᱱ ᱛᱮ ᱟᱡ ᱵᱟᱵᱟ᱾ ᱟᱨ ᱱᱩᱭ ᱟᱡ ᱵᱟᱵᱟ ᱦᱤᱡᱩᱜᱼᱟ, ᱫᱟᱞ ᱟᱬᱜᱚ ᱠᱤᱱᱟ ᱚᱸᱰᱮ᱾ ᱵᱟᱝᱟ, ᱢᱤᱫ ᱫᱷᱟᱣ᱾ ᱠᱤᱪᱷᱩ ᱚᱱᱟ ᱞᱟᱹᱭ ᱢᱮ ᱢᱟ᱾ ᱩᱱᱤ ᱫᱚᱱ ᱨᱟᱠᱟᱵ ᱠᱟᱱ ᱥᱮ ᱟᱢ ᱦᱚᱸ ᱫᱚᱱ ᱜᱚᱫ ᱠᱟᱜ ᱢᱮ, ᱵᱷᱤᱸᱫᱟᱹᱲ ᱦᱟᱹᱲᱩ᱾ ᱵᱷᱤᱸᱫᱟᱹᱲ᱾ ᱦᱮᱸ᱾ ᱡᱚᱛᱚ᱾ ᱦᱳᱭ, ᱦᱳᱭ, ᱦᱳᱭ᱾ ᱚᱱᱟ ᱢᱚᱡᱟ ᱧᱮᱞᱚᱜ ᱵᱟᱲᱟ ᱥᱮ᱾ ᱪᱟᱞᱟᱣ᱾ ᱟᱢ ᱟᱹᱠᱤᱱ ᱠᱤᱱ ᱠᱷᱟᱹᱯᱟᱹᱨᱤᱭᱟᱜ ᱠᱟᱱᱟ, ᱦᱟᱯᱮ, ᱦᱟᱯᱮ, ᱦᱟᱯᱮ ᱠᱟᱜ ᱠᱤᱱᱟ ᱚᱸᱰᱮ ᱠᱷᱚᱱᱟᱜ᱾ ᱟᱨ ᱱᱩᱭ ᱢᱟᱲᱟᱝ ᱦᱤᱡᱩᱜ ᱫᱚ? ᱦᱳᱭ, ᱟᱫᱚ ᱦᱟᱯᱮ, ᱦᱟᱯᱮ ᱠᱷᱚᱱᱟᱜ ᱥᱴᱟᱨᱴ ᱢᱮ᱾ ᱟᱢ ᱫᱚ ᱢᱤᱞᱤ᱾ ᱟᱢ ᱫᱚᱢ ᱥᱮᱬᱟ ᱜᱮᱭᱟ᱾ ᱦᱮᱸ᱾ ᱛᱟᱭᱚᱢ ᱛᱮᱧ ᱧᱟᱢᱮᱭᱟ᱾ ᱱᱩᱭ ᱫᱚ ᱦᱩᱰᱤᱧ ᱜᱮᱭᱟ, ᱵᱟᱠᱷᱟᱱ ᱮ ᱨᱟᱜᱟ᱾ ᱡᱷᱤᱞᱤ ᱢᱟᱲᱟᱝ ᱤᱧ ᱦᱮᱧᱟᱭᱟ᱾ ᱫᱮ ᱡᱷᱤᱞᱤ᱾ ᱢᱟ ᱛᱚᱵᱮ᱾ ᱤᱧ ᱫᱩᱧ ᱦᱮᱧᱚᱜ ᱠᱟᱱᱟ, ᱤᱧ ᱫᱩᱧ ᱦᱮᱧᱚᱜ᱾ ᱟᱞᱚᱯᱮ ᱞᱟᱸᱫᱟᱭᱟ᱾ ᱱᱩᱠᱤᱱ ᱫᱚ ᱢᱤᱫ ᱡᱚᱠᱷᱟ ᱨᱮ ᱵᱟᱱᱟ ᱦᱚᱲ ᱠᱤᱱ ᱦᱮᱧᱚᱜ ᱠᱟᱱᱟ᱾ ᱢᱤᱫ ᱡᱚᱠᱷᱟ, ᱢᱤᱫ ᱦᱚᱲ ᱛᱤᱧ ᱞᱟᱹᱭᱟᱫ ᱵᱤᱱ ᱛᱟᱦᱮᱸ ᱥᱮ ᱦᱮᱧᱚᱜ ᱫᱚ᱾ ᱟᱫᱚ ᱪᱤᱠᱟᱹᱭᱟ? ᱤᱧ ᱫᱚ ᱧᱩᱨ ᱮᱱ ᱠᱷᱟᱱ ᱫᱚ᱾ ᱧᱩᱨ ᱮᱱ ᱠᱷᱟᱱ ᱫᱚ ᱵᱟᱝ᱾ ᱟᱢ ᱢᱤᱞᱤ ᱢᱮᱛᱟᱢ ᱠᱟᱹᱱᱟᱹᱧ, ᱱᱩᱭ ᱡᱷᱤᱞᱤ ᱢᱟᱲᱟᱝ ᱤᱧ ᱦᱮᱧᱚᱜ ᱮᱭᱟ᱾ ᱰᱟᱸᱰᱟ ᱦᱟᱹᱥᱩ ᱠᱤᱫᱤᱧᱟ᱾ ᱪᱤᱠᱟᱹᱭᱟ? ᱤᱧ ᱦᱚᱸ ᱵᱟᱹᱧ ᱵᱷᱟᱹᱵᱤ ᱞᱮᱫ ᱛᱟᱦᱮᱸᱫ ᱧᱩᱨᱩᱜ ᱟᱵᱚᱱ ᱢᱮᱱᱛᱮ, ᱦᱮᱸ? ᱟᱫᱚ ᱤᱧ ᱚᱱᱠᱟ ᱜᱤᱧ ᱦᱮᱧᱚᱜ ᱜᱚᱫ ᱮᱱᱟ, ᱩᱱᱤ ᱢᱟᱲᱟᱝ ᱦᱮᱧᱚᱜ ᱠᱮᱫᱮ ᱫᱚ᱾ ᱦᱟᱯᱮ, ᱦᱟᱯᱮ, ᱛᱷᱤᱨ ᱞᱮᱱ ᱢᱮ, ᱛᱷᱤᱨ ᱞᱮᱱ ᱢᱮ᱾ ᱛᱷᱤᱨ ᱞᱮᱱ ᱢᱮ, ᱛᱷᱤᱨ ᱞᱮᱱ ᱢᱮ, ᱡᱷᱤᱞᱤ᱾ ᱟᱫᱚ ᱫᱩᱞᱟᱹᱲ ᱠᱚᱛᱮ ᱠᱟᱱᱟ, ᱮᱱᱠᱷᱟᱱ ᱫᱚ ᱤᱧ ᱫᱚ ᱵᱟᱹᱧ ᱧᱩᱨ ᱞᱮᱱ ᱛᱮ᱾ ᱛᱷᱤᱨ ᱞᱮᱱ ᱢᱮ, ᱡᱷᱤᱞᱤ᱾ ᱟᱢ ᱪᱚᱱᱰᱤ ᱠᱷᱟᱹᱛᱤᱨ ᱜᱮ ᱤᱧ ᱧᱩᱨ ᱠᱟᱹᱱᱟᱹᱧ ᱛᱮᱦᱮᱧ᱾ ᱟᱢ ᱪᱮᱫᱟᱜ ᱱᱟ ᱤᱧ ᱵᱟᱰᱟᱭ ᱜᱮᱭᱟᱢ ᱤᱧ ᱦᱮᱧᱚᱜ ᱠᱟᱹᱱᱟᱹᱧ, ᱟᱫᱚ ᱟᱢ ᱦᱚᱸᱢ ᱦᱮᱧᱚᱜ ᱟᱫᱚ ᱟᱢ ᱢᱟ ᱮᱠᱞᱟ ᱜᱮᱢ ᱦᱮᱧᱚᱜᱼᱟ ᱵᱟᱝ? ᱤᱧ ᱫᱚ ᱵᱟᱹᱧ ᱦᱮᱧᱚᱜ᱾ ᱤᱧ ᱢᱚᱛᱚ ᱢᱟᱲᱟᱝ ᱦᱮᱧᱚᱜ ᱞᱟᱹᱭ ᱞᱮᱜᱤᱧ ᱥᱮ᱾ ᱟᱫᱚ ᱦᱮᱧᱚᱜ ᱢᱟᱢ ᱞᱟᱹᱭ ᱞᱮᱫ ᱜᱮᱭᱟ᱾ ᱟᱪᱪᱷᱟ, ᱟᱹᱵᱤᱱ ᱢᱤᱫᱴᱤᱡ ᱠᱟᱹᱢᱤ ᱵᱤᱱ ᱥᱮ, ᱤᱧ ᱜᱮ ᱦᱮᱧᱚᱜ ᱤᱧ ᱵᱟᱱᱟ ᱦᱚᱲ ᱛᱮ ᱵᱟᱝᱠᱷᱟᱱ᱾ ᱟᱢ ᱞᱤᱧ ᱦᱮᱧᱚᱜ ᱢᱮᱭᱟ? ᱦᱳᱭ᱾ ᱦᱟᱯᱮ, ᱦᱟᱯᱮ, ᱥᱴᱚᱯ ᱞᱟᱜᱟ, ᱦᱮᱸ᱾ ᱮ, ᱟᱞᱚᱯᱮ ᱦᱤᱨᱤᱭᱟ, ᱦᱳᱭ, ᱪᱚᱞᱚ᱾ ᱟᱨ ᱢᱤᱫ ᱫᱷᱟᱣ ᱵᱟᱢ ᱠᱤᱨᱤᱧ ᱟᱹᱠᱤᱱ ᱠᱟᱱᱟ? ᱟᱨ ᱢᱤᱫ ᱫᱷᱟᱣ ᱤᱧ ᱠᱤᱨᱤᱧ ᱜᱚᱫ ᱟᱹᱠᱤᱱᱟ, ᱵᱟᱢ ᱧᱮᱞᱮᱫ ᱠᱟᱱ ᱩᱱᱠᱤᱱ ᱠᱚ ᱵᱩᱲᱦᱤ ᱪᱟᱵᱟᱭᱮᱱᱟ ᱜᱮᱭᱟ, ᱡᱟᱢᱟᱭ ᱠᱤᱱ ᱜᱟᱱᱚᱜ ᱠᱟᱱᱟ᱾ ᱚᱱᱛᱮ ᱨᱮ ᱟᱯᱮ ᱥᱮᱱ ᱨᱟᱭᱵᱟᱨ ᱛᱟᱹᱱᱤᱡ ᱦᱚᱸ ᱵᱟᱹᱵᱤᱱ ᱪᱷᱩᱴᱟᱹᱜ ᱠᱟᱱᱟ, ᱱᱩᱠᱤᱱ ᱠᱚ ᱵᱩᱲᱦᱤᱜ ᱠᱟᱱᱟ, ᱵᱟᱹᱵᱤᱱ ᱧᱮᱞᱮᱫ ᱠᱟᱱᱟ᱾ ᱵᱟᱝᱟ ᱵᱟ, ᱟᱨ ᱤᱧ ᱜᱤᱧ ᱫᱚᱦᱚ ᱠᱤᱱᱟ ᱵᱟᱱᱟ ᱦᱚᱲ᱾ ᱦᱚᱸ᱾ ᱦᱳᱭ᱾ ᱫᱚᱦᱚ ᱠᱤᱱᱟ? ᱦᱳᱭ᱾ ᱟᱹᱥᱩᱞ ᱫᱟᱲᱮ ᱠᱤᱱ ᱜᱤᱭᱟᱹᱧ᱾ ᱩᱱᱤ ᱢᱤᱫᱴᱤᱡ ᱯᱮ ᱤᱫᱤ ᱠᱟᱫᱮ ᱫᱚ, ᱩᱱᱤ ᱯᱮ ᱟᱹᱥᱩᱞ ᱫᱟᱲᱮᱭᱟᱭ ᱠᱟᱱᱟ ᱥᱮ ᱴᱷᱤᱠ? ᱩᱱᱤ ᱫᱚ ᱤᱧ ᱫᱟᱫᱟᱭ ᱟᱹᱥᱩᱞᱮ ᱠᱟᱱᱟ᱾ ᱴᱷᱤᱠ ᱥᱮ ᱡᱚᱢᱟᱜ ᱮ ᱧᱟᱢᱮᱫᱼᱟ ᱥᱮ ᱩᱱᱤ? ᱧᱟᱢᱮᱫᱼᱟ ᱯᱩᱨᱟᱹ᱾ ᱥᱟᱵᱚᱱᱮ ᱧᱟᱢᱮᱫᱼᱟ ᱥᱮ? ᱥᱟᱵᱚᱱᱮ ᱧᱟᱢᱮᱫᱼᱟ, ᱥᱩᱱᱩᱢᱮ ᱧᱟᱢᱮᱫᱼᱟ, ᱥᱚᱨᱚᱯᱮ ᱧᱟᱢᱮᱫᱼᱟ᱾ ᱥᱟᱵᱚᱱᱮ ᱧᱟᱢᱮᱫᱼᱟ, ᱥᱩᱱᱩᱢᱮ ᱧᱟᱢᱮᱫᱼᱟ, ᱥᱚᱨᱚᱯᱮ ᱧᱟᱢᱮᱫᱼᱟ, ᱚᱸᱰᱮ ᱠᱷᱚᱱ᱾ ᱤᱱᱟᱹ ᱯᱚᱨᱮ ᱟᱛᱮᱢ ᱜᱚᱜ ᱠᱟᱜ ᱢᱮ᱾ ᱠᱩᱞᱦᱤ ᱛᱚᱨᱟᱧ ᱚᱠᱟᱨᱮ ᱧᱟᱢᱟ? ᱦᱮᱸ, ᱪᱟᱞᱟᱜ, ᱦᱮᱸ? ᱪᱟᱹᱞᱩ ᱠᱟᱱᱟ᱾ ᱛᱟᱦᱮᱸ ᱠᱟᱱᱟ᱾ ᱥᱟᱵᱚᱱᱮ ᱧᱟᱢᱮᱜᱼᱟ, ᱥᱩᱱᱩᱢᱮ ᱧᱟᱢᱮᱜᱼᱟ, ᱥᱚᱨᱯᱚᱭ ᱧᱟᱢᱮᱜᱼᱟ᱾ ᱧᱟᱢᱮᱜᱼᱟ? ᱦᱳᱭ᱾ ᱚᱠᱟᱨᱮ? ᱚᱱᱮ ᱤᱭᱟᱹ, ᱯᱚᱧᱪᱟᱭᱮᱛ ᱚᱯᱷᱤᱥ ᱨᱮ? ᱯᱚᱧᱪᱟᱭᱮᱛ ᱚᱯᱷᱤᱥ ᱨᱮᱫᱚ ᱵᱟᱝᱟ᱾ ᱟᱫᱚ? ᱟᱞᱮ ᱚᱲᱟᱜ ᱨᱮᱜᱮ ᱢᱟᱱᱮ ᱠᱤᱨᱤᱧ ᱟᱹᱜᱩᱣᱟᱭ ᱠᱟᱱᱟᱞᱮ᱾ ᱡᱚ ᱯᱮ ᱠᱤᱨᱤᱧ ᱟᱹᱜᱩᱣᱟᱭ ᱠᱟᱱᱟ? ᱦᱳᱭ᱾ ᱯᱚᱧᱪᱟᱭᱮᱛ ᱚᱯᱷᱤᱥ ᱠᱚᱨᱮ ᱫᱚ ᱵᱟᱭ ᱧᱟᱢᱮᱜᱼᱟ᱾ ᱡᱟᱢᱟᱭ ᱩᱰᱟᱹᱱ ᱥᱟᱰᱮ ᱠᱟᱱᱟ ᱥᱮ? ᱦᱳᱭ ᱵᱟ, ᱩᱰᱟᱹᱱ ᱜᱮ ᱥᱟᱰᱮ ᱠᱟᱱᱟ᱾ ᱩᱰᱟᱹᱱᱤᱭᱟ, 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 ᱩᱰᱟᱹᱱᱤᱭᱟ᱾ ᱦᱟᱯᱮ, ᱦᱟᱯᱮ᱾ ᱦᱩᱭᱱᱟ? ᱩᱰᱟᱹᱱᱤᱭᱟ, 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 ᱦᱟᱯᱮ, ᱦᱟᱯᱮ, ᱦᱟᱯᱮ᱾ ᱟᱯᱟᱛᱟ ᱫᱟ ᱫᱚ ᱚᱠᱟᱛᱮ ᱪᱟᱞᱟᱜ ᱛᱮ ᱵᱟ? ᱪᱟᱞᱟᱜ ᱨᱮᱰᱤ, ᱦᱮᱸ? ᱪᱚ᱾ ᱮ ᱵᱟ, ᱩᱰᱟᱹᱱ ᱫᱚ ᱛᱤᱱᱟᱹᱜ ᱥᱟᱺᱜᱤᱧ ᱪᱟᱞᱟᱣᱮᱱ ᱛᱮ? ᱟᱹᱰᱤ ᱥᱟᱺᱜᱤᱧ ᱪᱟᱞᱟᱣᱮᱱᱟ᱾ ᱰᱷᱤᱰᱷᱟᱹᱲᱤ ᱡᱚᱢᱤᱧ ᱪᱟᱞᱟᱣ ᱠᱚᱜᱼᱟ ᱩᱰᱟᱹᱱ ᱛᱮ᱾ ᱦᱳᱭ, ᱤᱧ ᱦᱚᱧ ᱪᱟᱞᱟᱣ ᱠᱚᱜᱼᱟ᱾ ᱟᱯᱟᱛᱟ ᱫᱟ ᱫᱚ ᱚᱠᱟᱛᱮ ᱪᱟᱞᱟᱜᱼᱟ ᱞᱟᱹᱭ ᱯᱮᱥᱮ?